ᱵᱚᱭᱦᱟ ᱢᱤᱥᱤ ᱠᱚ, ᱟᱸᱡᱚᱢ ᱟᱯᱮ, ᱫᱚᱠᱠᱷᱤᱱᱯᱩᱨᱤ ᱤᱱᱴᱟᱨᱥᱤᱴᱤ ᱮᱠᱥᱯᱨᱮᱥ 2 ᱱᱚᱢᱵᱚᱨ ᱯᱞᱟᱴᱯᱷᱚᱨᱢ ᱨᱮ ᱦᱤᱡᱩᱜ ᱠᱟᱱᱟ᱾ ᱟᱹᱰᱤ ᱨᱟᱹᱥᱠᱟᱹ ᱵᱮᱣᱨᱟ ᱦᱤᱡᱩᱜ ᱠᱟᱱᱟ, ᱚᱱᱟ ᱦᱚᱸ ᱳᱰᱤᱥᱟ ᱯᱚᱱᱚᱛ, ᱠᱮᱱᱫᱩᱡᱷᱚᱨ ᱦᱚᱱᱚᱛ, ᱦᱚᱨᱤᱪᱚᱱᱫᱚᱱᱯᱩᱨ ᱵᱚᱱᱚᱛ, ᱥᱚᱜᱚᱲᱯᱟᱴᱟ ᱠᱷᱚᱱ᱾ ᱥᱚᱜᱚᱲᱯᱟᱴᱟ ᱨᱮ ᱢᱮᱱᱟᱜ ᱨᱮᱞᱣᱮ ᱥᱴᱮᱥᱚᱱ ᱨᱮ ᱮᱴᱟᱜ ᱟᱲᱟᱝ ᱞᱮᱠᱟ, ᱡᱮᱢᱛᱤ ᱩᱲᱤᱭᱟᱹ, ᱦᱤᱱᱫᱤ, ᱤᱝᱞᱤᱥ ᱠᱚ ᱞᱮᱠᱟ, ᱥᱟᱱᱛᱟᱲ ᱛᱮᱦᱚᱸ ᱮᱱᱟᱣᱩᱱᱥ ᱟᱸᱡᱚᱢᱚᱜ ᱠᱟᱱᱟ, ᱥᱟᱶᱛᱮ ᱞᱟᱲᱠᱟ ᱛᱮ ᱟᱸᱡᱚᱢᱚᱜ ᱠᱟᱱᱟ᱾ ᱟᱹᱰᱤ ᱨᱟᱹᱥᱠᱟᱹ ᱨᱮᱱᱟᱜ ᱠᱷᱚᱵᱚᱨ, ᱥᱚᱜᱚᱲᱯᱟᱴᱟ ᱨᱮᱞᱣᱮ ᱥᱴᱮᱥᱚᱱ ᱨᱮ ᱥᱟᱱᱛᱟᱲ ᱛᱮ ᱮᱱᱟᱣᱩᱱᱥ ᱟᱸᱡᱚᱢᱚᱜ ᱠᱟᱱᱟ ᱟᱨ ᱞᱟᱲᱠᱟ ᱛᱮ ᱮᱱᱟᱣᱩᱱᱥ ᱟᱸᱡᱚᱢᱚᱜ ᱠᱟᱱᱟ᱾ ᱱᱚᱣᱟ ᱫᱚᱠᱤᱱ ᱮᱛᱚᱦᱚᱵ ᱟᱠᱟᱫ ᱚᱱᱟ ᱥᱴᱮᱥᱚᱱ ᱨᱮ ᱛᱟᱦᱮᱱ ᱠᱤᱱ ᱯᱟᱹᱨᱩ ᱦᱟᱸᱥᱫᱟᱜ ᱜᱚᱢᱠᱮ ᱛᱤᱠᱤᱱ᱾ ᱟᱹᱠᱤᱱᱟᱜ ᱢᱚᱪᱟ ᱠᱷᱚᱱ ᱟᱸᱡᱚᱢᱮᱱᱟ ᱡᱮ ᱱᱚᱣᱟ ᱤᱫᱤ ᱠᱟᱛᱮᱫ ᱢᱤᱥᱚᱱ ᱥᱟᱨᱱᱟ ᱥᱟᱶ ᱜᱟᱯᱟᱞᱢᱟᱨᱟᱣ ᱠᱟᱛᱮᱫ, ᱨᱮᱞ ᱵᱤᱵᱷᱟᱜᱽ ᱨᱤᱱ ᱢᱟᱨᱟᱝ ᱢᱟᱨᱟᱝ ᱚᱫᱷᱤᱠᱟᱨᱤ ᱠᱚ ᱥᱟᱶ ᱧᱟᱯᱟᱢ ᱠᱟᱛᱮᱫ, ᱟᱵᱚ ᱡᱟᱦᱟᱸ ᱛᱤᱱᱟᱹᱜ ᱥᱟᱱᱛᱟᱲ ᱵᱚᱦᱩᱲ ᱮᱨᱤᱭᱟᱹ, ᱵᱟᱝᱢᱟ ᱚᱠᱟ ᱮᱨᱤᱭᱟᱹ ᱠᱚᱨᱮ ᱥᱟᱱᱛᱟᱲ ᱠᱚ ᱢᱮᱱᱟᱜ ᱠᱚᱣᱟ, ᱚᱱᱟ ᱥᱴᱮᱥᱚᱱ ᱠᱚᱨᱮ ᱥᱟᱱᱛᱟᱲ ᱛᱮ ᱮᱱᱟᱣᱩᱱᱥ ᱥᱟᱶᱛᱮ ᱵᱷᱩᱵᱚᱱᱮᱥᱚᱨ ᱨᱟᱡᱽᱜᱟᱲ ᱨᱮᱦᱚᱸ ᱥᱟᱱᱛᱟᱲ ᱛᱮ ᱮᱱᱟᱣᱩᱱᱥ ᱢᱮᱱᱛᱮ ᱫᱟᱹᱵᱤ ᱥᱟᱠᱟᱢ ᱠᱚ ᱫᱚᱦᱚᱭᱟ ᱢᱮᱱᱛᱮ ᱠᱚ ᱞᱟᱹᱭ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞᱟ᱾ ଯାତ୍ରୀଗଣ, ଦୟାକରି ଧ୍ୟାନ ଦିଅନ୍ତୁ। ବଡ଼ବିଲ ପୁରୀ ଇଣ୍ଟରସିଟି ଏକ୍ସପ୍ରେସ 2 ନମ୍ବର ପ୍ଲାଟଫର୍ମରେ ଆସୁଅଛି। ଯାତ୍ରୀଗଣ, କୃପୟା ଧ୍ୟାନ ଦେं। बड़बिल पुरी इंटरसिटी एक्सप्रेस प्लेटफॉर्म नंबर 2 पर आ रही है। ᱵᱚᱭᱦᱟ ᱢᱤᱥᱤ ᱠᱚ, ᱟᱸᱡᱚᱢ ᱟᱯᱮ, ᱵᱚᱲᱵᱤᱞ ᱯᱩᱨᱤ ᱤᱱᱴᱟᱨᱥᱤᱴᱤ ᱮᱠᱥᱯᱨᱮᱥ 2 ᱱᱚᱢᱵᱚᱨ ᱯᱞᱟᱴᱯᱷᱚᱨᱢ ᱨᱮ ᱦᱤᱡᱩᱜ ᱠᱟᱱᱟ᱾ Attention please. Barbil Puri Intercity Express is shortly arriving on. ᱵᱚᱭᱦᱟ ᱢᱤᱥᱤ ᱠᱚ, ᱟᱸᱡᱚᱢ ᱟᱯᱮ, ᱵᱚᱲᱵᱤᱞ ᱯᱩᱨᱤ ᱤᱱᱴᱟᱨᱥᱤᱴᱤ ᱮᱠᱥᱯᱨᱮᱥ 2 ᱱᱚᱢᱵᱚᱨ ᱯᱞᱟᱴᱯᱷᱚᱨᱢ ᱨᱮ ᱦᱤᱡᱩᱜ ᱠᱟᱱᱟ᱾ ᱟᱨ ᱱᱚᱰᱮ ᱫᱚ ᱛᱮᱦᱮᱧ ᱫᱚ ᱵᱟᱭ ᱦᱚᱦᱚ ᱦᱩᱭᱩᱜ ᱠᱟᱱᱟ, ᱦᱩᱭᱱᱟ 2 ᱵᱚᱨᱥᱚ ᱜᱟᱱ ᱯᱟᱞᱮ ᱚᱱᱠᱟ ᱦᱚᱦᱚ ᱦᱩᱭᱩᱜ ᱠᱟᱱ ᱜᱮᱭᱟ᱾ ᱟᱫᱚ ᱟᱞᱮ ᱦᱚᱸ ᱥᱤᱯᱴ ᱣᱟᱭᱤᱡᱽ ᱰᱤᱭᱩᱴᱤ ᱦᱩᱭᱩᱜ ᱠᱟᱱᱟ, ᱯᱮᱭᱟ ᱥᱤᱯᱴ ᱨᱮ ᱰᱤᱭᱩᱴᱤ ᱦᱩᱭᱩᱜ ᱠᱟᱱᱟ᱾ 8 ᱜᱷᱚᱱᱴᱟ ᱡᱮᱦᱮᱛᱩ ᱥᱮᱱᱴᱨᱟᱞ ᱨᱮᱞᱣᱮ ᱠᱟᱱᱟ, ᱥᱮᱱᱴᱨᱟᱞ ᱜᱚᱵᱷᱢᱮᱱᱴᱟᱜ ᱠᱟᱱᱟ᱾ ᱮᱱᱠᱷᱟᱱ ᱫᱚ ᱟᱹᱞᱤᱧ ᱰᱮ ᱰᱤᱭᱩᱴᱤ ᱨᱮ ᱜᱮᱞᱤᱧ ᱛᱟᱦᱮᱱᱟ, ᱵᱟᱠᱷᱟᱱ ᱯᱷᱟᱥᱴ ᱱᱟᱭᱤᱴ ᱠᱚᱨᱮ ᱞᱤᱧ ᱛᱟᱦᱮᱱ ᱠᱷᱟᱱ, ᱮᱱᱠᱷᱟᱱ ᱟᱹᱞᱤᱧ ᱫᱚ ᱥᱟᱱᱛᱟᱲ ᱛᱮᱜᱮ ᱞᱤᱧ ᱮᱱᱟᱣᱩᱱᱥᱟ᱾ ᱱᱚᱰᱮ ᱢᱟᱥᱴᱟᱨ ᱠᱚ ᱛᱟᱦᱮᱱᱟ ᱟᱨ ᱢᱮᱠᱥᱤᱢᱟᱢ ᱟᱹᱞᱤᱧ ᱜᱮᱞᱤᱧ ᱮᱱᱟᱣᱩᱱᱥᱟ᱾ ᱮᱱᱠᱷᱟᱱ ᱫᱚ ᱟᱵᱚ ᱩᱲᱤᱭᱟᱹ, ᱦᱤᱱᱫᱤ, ᱥᱟᱱᱛᱟᱲ, ᱟᱨ ᱞᱟᱲᱠᱟ, ᱚᱱᱟ ᱯᱚᱨᱮ ᱤᱝᱞᱤᱥ ᱛᱮᱞᱤᱧ ᱨᱚᱲᱟ᱾ ᱟᱨ ᱱᱚᱣᱟ ᱢᱮᱱ ᱨᱮᱭᱟᱜ ᱠᱟᱛᱷᱟ ᱫᱚ, ᱡᱮᱦᱮᱛᱩ ᱟᱹᱞᱤᱧ ᱥᱟᱱᱛᱟᱲ ᱠᱟᱱᱟᱞᱤᱧ, ᱟᱹᱞᱤᱧᱟᱜ ᱵᱷᱟᱜᱽ ᱨᱮ ᱮᱱᱟᱣᱩᱱᱥᱢᱮᱱᱴ ᱯᱟᱲᱟᱜ ᱠᱟᱱᱟ, ᱮᱱᱠᱷᱟᱱ ᱟᱹᱞᱤᱧᱟᱜ ᱥᱟᱱᱛᱟᱲ ᱵᱷᱟᱥᱟ ᱟᱹᱞᱤᱧ ᱪᱮᱫ ᱞᱮᱠᱟ ᱞᱤᱧ ᱟᱲᱟᱜᱟ? ᱟᱨ ᱱᱚᱣᱟ ᱫᱚ ᱚᱛᱷᱚᱨᱤᱴᱤ ᱫᱚ ᱵᱟᱝ ᱠᱟᱱᱟ᱾ ᱟᱫᱚ ᱠᱩᱞᱤ ᱵᱟᱲᱟ ᱠᱮᱫ ᱠᱚᱣᱟᱞᱤᱧ, ᱟᱫᱚ ᱠᱚ ᱢᱮᱱ ᱠᱮᱜᱼᱟ, ᱟᱫᱚ ᱟᱹᱵᱤᱱ ᱦᱟᱸᱰᱮ ᱠᱷᱚᱱ ᱟᱹᱜᱩᱭ ᱵᱤᱱ, ᱟᱹᱵᱤᱱ ᱚᱞ ᱩᱲᱤᱥᱥᱟ ᱨᱮᱯᱮ ᱨᱚᱲ ᱮᱫᱟ᱾ ᱟᱫᱚ ᱢᱤᱥᱚᱱ ᱥᱟᱨᱱᱟ ᱥᱟᱞᱟᱜ ᱞᱤᱧ ᱜᱟᱯᱟᱞᱢᱟᱨᱟᱣ ᱵᱟᱲᱟᱭᱮᱱᱟ᱾ ᱟᱫᱚ ᱡᱚᱛᱚ ᱦᱚᱲ ᱱᱚᱣᱟ ᱞᱮ ᱴᱷᱟᱹᱣᱠᱟᱹ ᱠᱮᱜᱼᱟ ᱡᱮ ᱱᱚᱣᱟ ᱚᱯᱷᱤᱥ ᱪᱟᱞᱟᱣ ᱠᱟᱛᱮ ᱚᱞ ᱩᱲᱤᱥᱥᱟ ᱨᱮ ᱟᱞᱮ ᱥᱟᱱᱛᱟᱲ ᱵᱮᱞᱴ ᱨᱮ ᱡᱟᱦᱟᱸ ᱡᱟᱦᱟᱸ ᱥᱴᱮᱥᱚᱱ ᱢᱮᱱᱟᱜᱼᱟ, ᱟᱨ ᱱᱚᱝᱠᱟ ᱢᱟᱨᱟᱝ ᱢᱟᱨᱟᱝ ᱥᱴᱮᱥᱚᱱ ᱟᱵᱚ ᱨᱟᱡᱽᱫᱷᱟᱱᱤ ᱵᱷᱩᱵᱚᱱᱮᱥᱚᱨ ᱨᱮᱦᱚᱸ ᱥᱟᱱᱛᱟᱲ ᱛᱮᱞᱮ ᱮᱱᱟᱣᱩᱱᱥ ᱦᱚᱪᱚ ᱠᱚᱣᱟ ᱢᱮᱱᱛᱮ ᱞᱮ ᱪᱟᱦᱟᱣ ᱟᱠᱟᱫᱼᱟ᱾ ᱟᱫᱚ ᱱᱟᱥᱮᱱᱟᱜ ᱵᱤᱞᱚᱢ ᱧᱚᱜ ᱟᱠᱟᱱᱟ᱾ ᱟᱫᱚ ᱰᱤᱵᱷᱤᱡᱚᱱᱟᱞ ᱠᱚᱢᱟᱨᱥᱟᱞ ᱢᱮᱱᱮᱡᱟᱨ ᱥᱟᱞᱟᱜ ᱥᱟᱠᱠᱷᱟᱛ ᱦᱩᱭ ᱞᱮᱱᱟ᱾ ᱟᱫᱚ ᱚᱱᱠᱟ ᱟᱹᱠᱤᱱ ᱦᱚᱸ ᱵᱟᱹᱠᱤᱱ ᱛᱟᱦᱮᱸ ᱞᱮᱱᱟ, ᱯᱩᱨᱟᱹ ᱧᱟᱯᱟᱢ ᱫᱚ ᱵᱟᱭ ᱦᱩᱭ ᱞᱮᱱᱟ᱾ ᱟᱫᱚ ᱚᱸᱰᱮ ᱥᱟᱠᱠᱷᱟᱛ ᱯᱚᱨᱮ GM ᱴᱷᱮᱱ ᱪᱟᱞᱟᱜ ᱨᱮᱭᱟᱜ ᱢᱮᱱᱟᱜᱼᱟ᱾ ᱟᱫᱚ ᱢᱤᱥᱚᱱ ᱥᱟᱨᱱᱟ ᱯᱟᱦᱴᱟ ᱠᱷᱚᱱ ᱚᱱᱟ ᱢᱤᱫᱴᱤᱡ ᱯᱨᱚᱭᱟᱥ ᱦᱩᱭᱩᱜ ᱠᱟᱱᱟ ᱡᱮ ᱥᱟᱱᱛᱟᱲ ᱠᱚ ᱮᱨᱤᱭᱟ ᱨᱮ ᱥᱟᱱᱛᱟᱲ ᱛᱮ ᱡᱩᱫᱤ ᱮᱱᱟᱣᱩᱱᱥᱢᱮᱱᱴ ᱟᱸᱡᱚᱢᱚᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱫᱚ ᱟᱹᱞᱤᱧᱟᱜ ᱢᱮᱱ ᱫᱚ ᱡᱮᱦᱮᱛᱩ ᱟᱵᱚᱣᱟᱜ ᱵᱷᱟᱥᱟ ᱢᱟ 2003 ᱢᱚᱥᱤᱦᱟ ᱨᱮ ᱧᱟᱢ ᱥᱟᱹᱛ ᱟᱠᱟᱫᱼᱟᱭ, ᱟᱫᱚ ᱚᱱᱟ ᱦᱤᱥᱟᱹᱵ ᱛᱤᱧ ᱢᱮᱱᱮᱫᱼᱟ, ᱡᱩᱫᱤ ᱟᱵᱚᱣᱟᱜ ᱦᱚᱸ ᱚᱱᱟ ᱢᱤᱫᱴᱤᱡ ᱵᱷᱟᱥᱟ ᱢᱟᱲᱟᱝ ᱥᱮᱫ ᱞᱟᱦᱟᱜ ᱞᱟᱹᱜᱤᱫ ᱠᱷᱟᱱ ᱟᱵᱚᱣᱟᱜ ᱟᱲᱟᱝ ᱟᱸᱡᱚᱢᱚᱜ ᱨᱮᱭᱟᱜ ᱠᱟᱛᱷᱟ ᱢᱟᱨᱟᱝ ᱢᱟᱨᱟᱝ ᱥᱴᱮᱥᱚᱱ ᱠᱚᱨᱮ, ᱚᱱᱠᱟᱱ ᱤᱱᱴᱟᱨᱱᱮᱥᱱᱟᱞ ᱤᱭᱟᱹ ᱠᱚᱨᱮ ᱡᱩᱫᱤ ᱢᱮᱱᱟᱜᱼᱟ, ᱱᱚᱣᱟ ᱟᱵᱚ ᱮᱨᱳᱰᱨᱚᱢ ᱯᱷᱤᱞᱰ ᱠᱚᱨᱮ ᱦᱚᱸ ᱟᱸᱡᱚᱢᱚᱜ ᱨᱮᱭᱟᱜ ᱠᱟᱛᱷᱟ ᱜᱮ ᱦᱩᱱᱟᱹᱝ᱾ ᱟᱫᱚ ᱟᱵᱚᱨᱮᱱ ᱵᱚᱭᱦᱟ ᱠᱚ ᱛᱤᱱᱟᱹᱜ ᱠᱚ ᱯᱨᱚᱭᱟᱥᱮᱫ ᱵᱟᱹᱧ ᱢᱮᱱ ᱫᱟᱲᱮᱭᱟᱜᱼᱟ᱾ ᱟᱫᱚ ᱤᱧ ᱢᱟ ᱦᱩᱰᱤᱧ ᱦᱩᱰᱤᱧ ᱪᱟᱹᱠᱨᱤ ᱦᱚᱲ ᱠᱟᱹᱱᱟᱹᱧ, ᱚᱵᱚᱥᱥᱚ ᱥᱟᱱᱛᱟᱲ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱯᱚᱫᱚᱵᱤ ᱨᱮᱜᱮ ᱢᱤᱱᱟᱹᱧᱟ᱾ ᱟᱫᱚ ᱮᱱ ᱨᱮᱦᱚᱸ ᱤᱧ ᱫᱚ ᱤᱧᱟᱹᱜ ᱥᱴᱮᱥᱚᱱ ᱨᱮ ᱤᱱᱟᱹᱜ ᱤᱧ ᱨᱚᱲᱮᱫᱼᱟ, ᱟᱫᱚ ᱵᱚᱭᱦᱟ ᱠᱚᱧ ᱢᱮᱛᱟᱣ ᱠᱟᱱᱟ ᱟᱨ ᱯᱨᱚᱭᱟᱥ ᱟᱠᱟᱫᱟᱹᱧ ᱡᱮ ᱟᱵᱚ ᱩᱲᱤᱥᱥᱟ ᱨᱮ ᱟᱹᱞᱤᱧ ᱟᱹᱰᱤ ᱞᱟᱜᱮ ᱢᱤᱥᱚᱱ ᱥᱟᱨᱱᱟ ᱥᱟᱞᱟᱜ ᱢᱮᱥᱟ ᱠᱟᱛᱮ, GM ᱥᱟᱞᱟᱜ ᱫᱮᱠᱷᱟ ᱠᱟᱛᱮ ᱟᱞᱮ ᱥᱟᱱᱛᱟᱲ ᱛᱮ ᱮᱱᱟᱣᱩᱱᱥᱢᱮᱱᱴ ᱦᱩᱭᱩᱜ ᱢᱟ᱾ ᱟᱨ ᱚᱱᱟ ᱟᱹᱞᱤᱧᱟᱜ ᱟᱹᱰᱤ ᱥᱚᱠᱛᱚ ᱤᱪᱪᱷᱟ ᱢᱮᱱᱟᱜᱼᱟ, ᱟᱨ ᱟᱹᱞᱤᱧ ᱚᱱᱟ ᱥᱚᱦᱚᱡᱳᱜᱽ ᱞᱤᱧᱟ ᱠᱚ ᱢᱮᱱᱛᱮ ᱡᱚᱴᱟᱣ ᱠᱚ ᱢᱮᱱ ᱟᱠᱟᱫ ᱞᱤᱧᱟ᱾ ᱟᱨ ᱚᱯᱷᱤᱥᱟᱨ ᱠᱚᱦᱚᱸ ᱟᱹᱞᱤᱧᱟᱜ ᱥᱴᱟᱯᱷ ᱠᱚ ᱱᱟᱦᱟᱜ ᱢᱟᱥᱴᱟᱨ ᱠᱚ, ᱩᱱᱠᱩ ᱦᱚᱸᱠᱚ ᱢᱮᱱᱮᱫᱼᱟ, "ଆପଣ ଯାଆନ୍ତୁ, ଆଉ ଆପଣଙ୍କ ପାଇଁ ନିଶ୍ଚୟ ଆମେ ସହଯୋଗ କରିବୁ, ଆଉ ଏଇ ଜିନିଷ ବହୁତ ସୁନ୍ଦର ଆପଣମାନଙ୍କ ପାଇଁ, ଆପଣଙ୍କ ଭାଷାର ଉନ୍ନତି ହେଉ।"